ᱤᱧᱟᱹᱜ ᱢᱤᱫ ᱵᱟᱨ ᱠᱟᱛᱷᱟ ᱱᱚᱰᱮ ᱨᱚᱲ ᱨᱮᱭᱟᱜ ᱚᱯᱥᱚᱨ ᱤᱧ ᱧᱟᱢ ᱠᱟᱫᱟ᱾ ᱟᱨ ᱟᱵᱚ ᱫᱤᱥᱚᱢ ᱨᱮ ᱱᱚᱰᱮ ᱢᱤᱫᱴᱮᱡ ᱠᱟᱛᱷᱟ ᱢᱮᱥᱮᱡᱽ ᱮᱢᱤᱧ ᱜᱚᱴᱟᱭ ᱠᱟᱱᱟ ᱡᱮ ᱟᱵᱚ ᱡᱩᱫᱤ ᱡᱤᱛᱠᱟᱹᱨ ᱵᱚᱱ ᱢᱮᱱᱮᱫ ᱠᱟᱱ ᱠᱷᱟᱡ, ᱡᱚᱛᱚ ᱦᱚᱲ ᱤᱭᱩᱱᱤᱴᱤ ᱪᱟᱵᱟᱜ ᱦᱩᱭᱩᱜ ᱛᱟᱵᱚᱱᱟ᱾ ᱱᱚᱣᱟ ᱜᱮ ᱢᱤᱫᱴᱮᱡ ᱞᱟᱹᱴᱩ ᱢᱮᱥᱮᱡᱽ ᱮᱢᱚᱜ ᱤᱧ ᱢᱮᱱᱮᱫ ᱠᱟᱱᱟ ᱡᱮ ᱟᱵᱚ ᱡᱚᱛᱚ ᱵᱚᱱ ᱢᱤᱫ ᱢᱚᱛ ᱪᱟᱵᱟᱜᱼᱟ᱾ ᱟᱨ ᱚᱱᱟ ᱫᱚ ᱱᱚᱣᱟ ᱤᱭᱟᱹᱛᱮ, ᱵᱤᱨᱥᱟ ᱢᱩᱱᱰᱟ ᱡᱚᱠᱷᱚᱱ ᱟᱡ ᱮ ᱟᱱᱫᱳᱞᱚᱱ ᱞᱮᱫᱟᱭ ᱵᱨᱤᱴᱤᱥ ᱮᱜᱮᱱᱥᱴ ᱨᱮ, ᱩᱱᱨᱮ ᱟᱵᱚ ᱟᱹᱫᱤᱵᱟᱹᱥᱤ ᱵᱚᱭᱦᱟ ᱫᱚ ᱡᱚᱛᱚ ᱠᱚ ᱢᱤᱫ ᱢᱚᱛ ᱪᱟᱵᱟ ᱞᱮᱱᱟ᱾ ᱟᱨ ᱩᱱᱠᱩ ᱠᱚ ᱢᱤᱫ ᱢᱚᱛ ᱪᱟᱵᱟ ᱞᱮᱱᱛᱮ ᱱᱤᱛᱚᱜ ᱚᱠᱟ ᱫᱚ ᱡᱷᱟᱲᱠᱷᱚᱸᱰ ᱮᱨᱤᱭᱟ ᱨᱮ ᱚᱠᱟᱴᱟᱜ ᱫᱚ ᱪᱷᱳᱴᱳᱱᱟᱜᱽᱯᱩᱨ ᱴᱮᱱᱮᱱᱥᱤ ᱮᱠᱴ ᱱᱤᱛᱚᱜ ᱞᱟᱹᱜᱩ ᱜᱮ ᱢᱮᱱᱟᱜᱼᱟ᱾ ᱴᱷᱤᱠ ᱚᱱᱠᱟ ᱜᱮ ᱡᱚᱛᱚ ᱦᱚᱲ ᱠᱚ ᱢᱤᱫ ᱢᱚᱛ ᱞᱮᱱ ᱠᱷᱟᱹᱛᱤᱨ ᱛᱮ ᱥᱤᱫᱟᱹ ᱠᱟᱹᱱᱩᱣᱟᱜ ᱟᱹᱭᱩᱨ ᱛᱮ ᱢᱤᱫ ᱢᱚᱛ ᱪᱟᱵᱟᱭᱮᱱᱟᱠᱚ ᱟᱨ ᱥᱟᱱᱛᱟᱞ ᱯᱟᱨᱜᱟᱱᱟ ᱴᱮᱱᱮᱱᱥᱤ ᱮᱠᱴ ᱦᱚᱸ ᱦᱩᱭᱱᱟ ᱟᱨ ᱴᱨᱟᱭᱵᱮᱞ ᱵᱮᱞᱴ ᱮᱱᱰ ᱵᱞᱚᱠ ᱜᱚᱴᱟ ᱤᱱᱰᱤᱭᱟ ᱨᱮ ᱱᱚᱣᱟ ᱫᱚ ᱞᱟᱹᱜᱩᱭᱮᱱᱟ᱾ ᱛᱚ ᱞᱟᱹᱴᱩ ᱠᱟᱛᱷᱟ ᱫᱚ ᱦᱩᱭᱱᱟ, ᱛᱤᱦᱤᱧ ᱟᱥᱟᱢ ᱨᱮᱱ ᱛᱤᱱᱟᱹᱜ ᱮᱠᱡᱤᱥᱴᱤᱝ ᱴᱨᱟᱭᱵᱮᱞ, ᱩᱱᱠᱩ ᱡᱚᱛᱚ ᱢᱤᱫ ᱢᱚᱛ ᱢᱮᱱᱟᱜ ᱠᱚᱣᱟ, ᱡᱟᱨ ᱠᱷᱟᱹᱛᱤᱨ ᱛᱮ ᱩᱱᱠᱩ ᱟᱠᱚᱣᱟᱜ ᱚᱠᱟᱴᱟᱜ ᱫᱚ ᱦᱚᱠ ᱟᱭᱫᱟᱹᱨᱤ ᱠᱟᱱ ᱛᱟᱠᱚ, ᱚᱱᱟ ᱛᱤᱦᱤᱧ ᱠᱚ ᱧᱟᱢᱮᱫ ᱠᱟᱱᱟ᱾ ᱛᱚ ᱚᱱᱟ ᱤᱭᱟᱹᱛᱮ ᱟᱵᱚ ᱪᱮᱫ ᱪᱚᱝ ᱟᱵᱚᱣᱟᱜ ᱦᱚᱠ ᱟᱭᱫᱟᱹᱨᱤ ᱡᱩᱫᱤ ᱟᱵᱚ ᱵᱚᱱ ᱦᱟᱹᱥᱤᱞ ᱠᱷᱟᱱ, ᱮᱸᱰᱮᱠᱷᱟᱱ ᱢᱤᱫᱴᱮᱡ ᱜᱮ ᱟᱵᱚ ᱢᱚᱱᱮ ᱡᱚᱝᱟᱱ ᱦᱩᱭᱩᱜ ᱛᱟᱵᱚᱱᱟ ᱡᱮ ᱟᱵᱚ ᱡᱚᱛᱚ ᱦᱚᱲ ᱵᱚᱱ ᱢᱤᱫ ᱢᱚᱛᱚᱜᱼᱟ᱾ ᱛᱚ ᱚᱱᱟ ᱤᱭᱟᱹᱛᱮ ᱤᱧᱟᱹᱜ ᱠᱟᱛᱷᱟ ᱫᱚ ᱱᱚᱣᱟ ᱠᱟᱱᱟ, ᱫᱮᱞᱟ ᱵᱚᱱ ᱵᱤᱨᱥᱟ ᱢᱩᱱᱰᱟ ᱛᱤᱦᱤᱧ ᱩᱱᱤᱭᱟᱜ ᱡᱚᱱᱚᱢ ᱫᱤᱱ ᱠᱟᱱᱟ, ᱪᱟᱞᱟᱣᱮᱱ 1875, ᱪᱟᱞᱟᱣᱮᱱ 1875 ᱥᱚᱱ ᱨᱮ ᱡᱟᱱᱟᱢ ᱞᱮᱱᱟᱭ᱾ ᱛᱤᱦᱤᱧᱟᱜ ᱫᱤᱱ ᱨᱮ ᱫᱤᱥᱟᱹᱭᱮᱭᱟ ᱵᱚᱱ, ᱩᱱᱤ ᱪᱟᱸᱫᱳ ᱵᱚᱸᱜᱟ ᱜᱮ ᱠᱩᱞ ᱞᱮᱫᱮᱭᱟ ᱟᱨ ᱟᱵᱚ ᱦᱚᱲᱮ ᱢᱤᱫ ᱢᱚᱛ ᱞᱮᱫ ᱵᱚᱱᱟ᱾ ᱢᱮᱱᱠᱷᱟᱱ ᱵᱨᱤᱴᱤᱥ ᱥᱚᱸᱜᱮ ᱛᱮ ᱞᱟᱹᱲᱦᱟᱹᱭ ᱠᱟᱛᱮ ᱟᱵᱚᱣᱟᱜ ᱦᱚᱠ ᱟᱭᱫᱟᱹᱨᱤ ᱵᱚᱱ ᱧᱟᱢ ᱠᱮᱫᱟ, ᱢᱮᱱᱠᱷᱟᱱ ᱩᱱᱤ ᱫᱚ ᱟᱨᱦᱚᱸ ᱪᱟᱸᱫᱳ ᱵᱚᱸᱜᱟ ᱜᱮ ᱤᱫᱤ ᱠᱮᱫᱮᱭᱟ 1900 ᱥᱟᱞ ᱨᱮᱭᱟᱜ 15 ᱡᱩᱱ ᱨᱮ᱾ ᱛᱚ ᱚᱱᱟᱛᱮ ᱩᱱᱤ ᱵᱚᱱ ᱫᱤᱥᱟᱹᱭᱮᱫᱮ ᱠᱟᱱᱟ ᱟᱨ ᱵᱚᱱ ᱥᱟᱨᱦᱟᱣ ᱮᱫᱮ ᱠᱟᱱᱟ᱾ ᱟᱨ ᱟᱨᱚ ᱡᱮᱢᱚᱱ ᱥᱤᱥᱤᱨᱡᱟᱹᱣᱤᱡ ᱴᱷᱮᱱ ᱡᱮᱢᱚᱱ ᱚᱱᱠᱟᱱᱤᱡ, ᱱᱚᱝᱠᱟ ᱜᱮ ᱡᱮᱢᱚᱱ ᱟᱵᱚ ᱵᱟᱧᱪᱟᱣ ᱵᱚᱱ ᱞᱟᱹᱜᱤᱫ ᱦᱤᱡᱩᱜ, ᱟᱨ ᱟᱵᱚ ᱛᱤᱱᱟᱹᱜ ᱥᱟᱱᱟᱢ ᱦᱚᱲ ᱢᱮᱱᱟᱜ ᱵᱚᱱᱟ ᱡᱚᱛᱚ ᱢᱤᱫ ᱢᱚᱛ ᱨᱮᱵᱚᱱ ᱛᱟᱦᱮᱱᱟ᱾ ᱛᱚ ᱱᱤᱭᱟᱹ ᱚᱠᱛᱮ ᱟᱨ ᱢᱤᱫᱴᱮᱡ ᱠᱟᱛᱷᱟ ᱨᱚᱲᱤᱧ ᱢᱮᱱᱫᱟ, ᱞᱟᱹᱭ ᱟᱵᱚᱱᱟᱹᱧ ᱡᱮ ᱵᱚᱨᱛᱚᱢᱟᱱ ᱥᱚᱢᱚᱭ ᱨᱮ ᱟᱵᱚ ᱚᱠᱟ ᱵᱚᱱ ᱢᱤᱫ ᱢᱚᱛ ᱟᱠᱟᱱ ᱟᱵᱚᱣᱟᱜ ᱫᱟᱭ ᱫᱟᱹᱵᱤ ᱠᱷᱟᱹᱛᱤᱨ ᱛᱮ, ᱟᱨ ᱢᱤᱫ ᱱᱟᱢᱵᱟᱨ ᱫᱟᱭ ᱫᱟᱹᱵᱤ ᱠᱟᱱ ᱛᱟᱵᱚᱱᱟ ᱟᱵᱚᱣᱟᱜ ᱦᱟᱥᱟ ᱡᱩᱢᱤ ᱟᱨ ᱮᱥᱴᱤ᱾ ᱟᱵᱚ ᱫᱚ ᱴᱨᱟᱭᱵᱮᱞ ᱦᱚᱲ ᱠᱟᱱᱟ ᱵᱚᱱ, ᱵᱤᱨᱥᱟ ᱢᱩᱱᱰᱟ ᱨᱮᱱ ᱵᱚᱝᱥᱚ ᱠᱟᱱᱟ ᱵᱚᱱ, ᱥᱤᱫᱟᱹ ᱠᱟᱹᱱᱩ ᱨᱮᱱ ᱵᱚᱝᱥᱚ ᱠᱟᱱᱟ ᱵᱚᱱ᱾ ᱥᱤᱫᱟᱹ ᱠᱟᱹᱱᱩ ᱟᱨ ᱵᱤᱨᱥᱟ ᱢᱩᱱᱰᱟ ᱮᱠᱫᱚᱢ ᱢᱤᱫ ᱯᱷᱮᱢᱤᱞᱤ ᱨᱮᱱ ᱠᱟᱱᱟ ᱵᱚᱱ, ᱢᱤᱫ ᱜᱷᱟᱨᱚᱸᱡᱽ ᱨᱮᱱ ᱠᱟᱱᱟ ᱵᱚᱱ᱾ ᱢᱟᱱᱮ ᱠᱟᱠᱟ ᱵᱚᱭᱦᱟ, ᱢᱟᱱᱮ ᱪᱮᱫ ᱞᱮᱠᱟ ᱠᱚ ᱢᱮᱱᱟ, ᱵᱚᱦᱚᱜ ᱦᱟᱲᱟᱢ ᱵᱚᱭᱦᱟ ᱠᱟᱱᱟ ᱵᱚᱱ, ᱥᱟᱱᱛᱟᱞᱤ ᱦᱚᱲ ᱟᱨ ᱢᱩᱱᱰᱟᱹ ᱦᱚᱲ᱾ ᱛᱚ ᱚᱱᱟᱛᱮ ᱟᱵᱚ ᱠᱟᱱᱟ ᱵᱚᱱ ᱛᱟᱨ ᱢᱟᱱᱮ᱾ ᱛᱚ ᱚᱱᱟ ᱤᱭᱟᱹᱛᱮ ᱱᱩᱠᱤᱱ ᱵᱤᱨᱥᱟ ᱢᱩᱱᱰᱟ ᱟᱨ ᱥᱤᱫᱟᱹ ᱠᱟᱹᱱᱦᱩ ᱫᱤᱥᱟᱹ ᱠᱟᱛᱮ ᱟᱵᱚ ᱡᱚᱛᱚ ᱵᱚᱱ ᱢᱤᱫ ᱢᱚᱛᱚᱜᱼᱟ᱾ ᱛᱚ ᱠᱚ ᱞᱟᱹᱭᱮᱫ ᱠᱟᱱᱟ ᱵᱟᱝᱢᱟ ᱵᱚᱞᱮ ᱥᱤᱫᱟᱹ ᱠᱟᱹᱱᱦᱩ ᱟᱨ ᱵᱤᱨᱥᱟ ᱢᱩᱱᱰᱟ ᱨᱮᱱ ᱵᱚᱝᱥᱚᱫᱷᱚᱨ ᱫᱚ ᱵᱟᱝᱢᱟ ᱚᱠᱟ ᱠᱷᱚᱱ ᱪᱚᱝ ᱟᱥᱟᱢ ᱛᱮᱠᱚ ᱦᱮᱡ ᱟᱠᱟᱱᱟ᱾ ᱱᱤᱛᱚᱜ ᱱᱚᱝᱠᱟᱱᱟᱜ ᱯᱚᱨᱤᱥᱛᱷᱤᱛᱤ ᱧᱮᱞᱚᱜᱚᱜ ᱠᱟᱱᱟ ᱟᱥᱟᱢ ᱨᱮ᱾ ᱟᱫᱚ ᱫᱤᱥᱚᱢ ᱦᱚᱲ ᱴᱷᱮᱱ ᱱᱚᱣᱟ ᱠᱟᱛᱷᱟ ᱜᱤᱧ ᱞᱟᱹᱭ ᱥᱚᱫᱚᱨᱤᱧ ᱡᱮ ᱟᱵᱚ ᱫᱚ ᱡᱟᱦᱟᱸ ᱠᱷᱚᱱᱟᱜ ᱫᱚ ᱦᱮᱡ ᱦᱚᱲ ᱵᱟᱝ ᱠᱟᱱᱟ ᱵᱚᱱ᱾ ᱵᱤᱨᱥᱟ ᱢᱩᱱᱰᱟ ᱟᱨ ᱪᱤᱞᱤ ᱠᱚ ᱢᱮᱛᱟᱭᱟ, ᱱᱩᱭ ᱥᱤᱫᱟᱹ ᱠᱟᱹᱱᱦᱩ, ᱱᱩᱠᱤᱱ ᱫᱚ ᱟᱱᱰᱤᱵᱷᱟᱭᱰᱮᱰ ᱤᱱᱰᱤᱭᱟ ᱨᱮᱱ ᱟᱵᱚᱨᱮᱱ ᱥᱚᱵᱥᱮ ᱢᱳᱥᱴ, ᱢᱟᱱᱮ ᱥᱚᱵᱥᱮ ᱞᱟᱹᱴᱩ ᱩᱛᱟᱹᱨ ᱢᱟᱱᱮ ᱞᱤᱰᱟᱨᱥ ᱠᱟᱱᱟ ᱠᱤᱱ᱾ ᱟᱨ ᱚᱱᱟ ᱤᱭᱟᱹᱛᱮ ᱢᱤᱫᱴᱮᱡ ᱠᱟᱛᱷᱟᱧ ᱢᱮᱱᱟ ᱡᱮ ᱟᱵᱚ ᱫᱚ ᱜᱚᱴᱟ ᱵᱷᱟᱨᱚᱛ ᱨᱮᱱ ᱦᱚᱲ ᱠᱟᱱᱟ ᱵᱚᱱ᱾ ᱱᱚᱣᱟ ᱟᱥᱟᱢ, ᱡᱷᱟᱲᱠᱷᱚᱸᱰ ᱱᱚᱝᱠᱟᱱᱟᱜ ᱠᱟᱛᱷᱟ ᱫᱚ ᱵᱟᱹᱱᱩᱜᱼᱟ᱾ ᱟᱵᱚ ᱫᱚ ᱜᱚᱴᱟ ᱵᱷᱟᱨᱚᱛ ᱨᱮᱱ ᱦᱚᱲ ᱠᱟᱱᱟ ᱵᱚᱱ᱾ ᱟᱨ ᱚᱱᱟ ᱤᱭᱟᱹᱛᱮ ᱡᱚᱠᱷᱚᱱ ᱵᱷᱟᱨᱚᱛ ᱫᱚ ᱠᱟᱹᱴᱤᱡ ᱠᱟᱹᱴᱤᱡ ᱥᱴᱮᱴ ᱨᱮᱠᱚ ᱦᱟᱹᱴᱤᱧ ᱠᱮᱫᱟ, ᱟᱨ ᱚᱱᱟ ᱥᱴᱮᱴ ᱡᱮᱨᱚᱠᱚᱢ ᱟᱥᱟᱢ ᱦᱩᱭᱱᱟ, ᱛᱚ ᱛᱤᱦᱤᱧ ᱠᱚ ᱢᱮᱱᱫᱟ ᱵᱚᱞᱮ ᱟᱵᱚ ᱫᱚ ᱟᱥᱟᱢ ᱨᱮᱱ ᱵᱚᱱ ᱵᱟᱝ ᱠᱟᱱᱟ᱾ ᱛᱚ ᱱᱤᱭᱟᱹ ᱠᱟᱛᱷᱟᱧ ᱞᱟᱹᱭ ᱟᱵᱚᱱᱟ ᱡᱮ ᱟᱥᱟᱢ ᱨᱮᱱ ᱥᱚᱵᱥᱮ ᱞᱟᱹᱴᱩ ᱩᱛᱟᱹᱨᱤᱡ ᱞᱮᱠᱷᱚᱠ ᱟᱹᱰᱤ ᱢᱟᱹᱱ ᱰᱚᱠᱴᱚᱨ ᱵᱟᱱᱤᱠᱟᱱᱛᱚ ᱠᱟᱠᱚᱛᱤ, ᱱᱩᱭ ᱵᱚᱱ ᱥᱟᱨᱦᱟᱣᱮᱭᱟ᱾ ᱩᱱᱤ ᱦᱚᱸ ᱛᱤᱦᱤᱧᱟᱜ ᱫᱤᱱ ᱨᱮᱜᱮ ᱡᱟᱱᱟᱢ ᱞᱮᱱᱟᱭ ᱟᱨ ᱩᱱᱤ ᱛᱤᱦᱤᱧᱟᱜ ᱫᱤᱱ ᱨᱮᱜᱮ ᱵᱟᱹᱲᱤᱡ ᱞᱮᱱᱟᱭ᱾ ᱢᱤᱫᱴᱮᱡ ᱛᱟᱹᱨᱤᱠᱷ ᱨᱮᱜᱮ ᱡᱟᱱᱟᱢ ᱞᱮᱱᱟᱭ, ᱢᱤᱫᱴᱮᱡ ᱛᱟᱹᱨᱤᱠᱷ ᱨᱮᱜᱮ ᱵᱟᱹᱲᱤᱡ ᱞᱮᱱᱟᱭ᱾ ᱛᱚ ᱩᱱᱤ ᱟᱥᱟᱢ ᱨᱮᱱ ᱰᱚᱠᱴᱚᱨ ᱵᱟᱱᱤᱠᱟᱱᱛᱚ ᱠᱟᱠᱚᱛᱤ ᱮᱥᱟᱢᱤᱥ ᱥᱚᱢᱟᱡᱽ ᱨᱮᱱ ᱦᱚᱲ ᱫᱚ ᱵᱚᱸᱜᱟ ᱞᱮᱠᱟ ᱠᱚ ᱥᱮᱵᱟᱣᱟᱭ ᱠᱟᱱᱟ᱾ ᱟᱨ ᱛᱤᱦᱤᱧ ᱜᱚᱴᱟ ᱟᱥᱟᱢ ᱨᱮ ᱩᱱᱤᱭᱟᱜ ᱡᱚᱱᱢᱚ ᱡᱚᱭᱚᱱᱛᱤ ᱟᱨ ᱢᱨᱤᱛᱛᱩ ᱫᱤᱵᱚᱥ ᱠᱚ ᱯᱟᱞᱚᱱᱮᱫ ᱠᱟᱱ ᱛᱟᱭᱟ᱾ ᱛᱚ ᱩᱱᱤ ᱯᱩᱥᱴᱟᱹᱣ ᱛᱮ ᱨᱚᱲ ᱦᱚᱴᱚ ᱠᱟᱫᱟᱭ ᱡᱮ ᱱᱩᱠᱩ ᱥᱟᱱᱛᱟᱞᱤ ᱦᱚᱲ, ᱱᱩᱠᱩ ᱢᱩᱱᱰᱟᱹ ᱦᱚᱲ ᱫᱚ ᱟᱥᱟᱢ ᱨᱮᱱ ᱡᱚᱛᱚ ᱠᱷᱚᱱ ᱢᱟᱨᱮ ᱩᱛᱟᱹᱨ ᱦᱚᱲ ᱠᱟᱱᱟ ᱠᱚ᱾ ᱱᱚᱣᱟ ᱟᱥᱟᱢ ᱨᱮᱭᱟᱜ ᱧᱩᱛᱩᱢ ᱫᱚ ᱥᱩᱨ ᱫᱤᱱ ᱦᱩᱭ ᱠᱟᱱᱟ᱾ ᱱᱚᱣᱟ ᱟᱥᱟᱢ ᱨᱮᱭᱟᱜ ᱧᱩᱛᱩᱢ ᱫᱚ ᱟᱹᱰᱤ ᱠᱟᱹᱴᱤᱡ ᱪᱩᱞᱩᱝ ᱫᱤᱱ, ᱢᱟᱱᱮ ᱥᱩᱨ ᱫᱤᱱ ᱨᱮ ᱦᱩᱭ ᱠᱟᱱᱟ᱾ ᱛᱚ ᱯᱟᱹᱦᱤᱞ ᱱᱚᱣᱟ ᱯᱚᱱᱚᱛ ᱨᱮᱭᱟᱜ ᱧᱩᱛᱩᱢ ᱜᱮ ᱛᱟᱦᱮᱸ ᱠᱟᱱᱟ, ᱱᱚᱣᱟ ᱮᱨᱤᱭᱟ ᱨᱮᱭᱟᱜ ᱧᱩᱛᱩᱢ ᱜᱮ ᱛᱟᱦᱮᱸ ᱠᱟᱱᱟ ᱠᱟᱢᱨᱩᱯ ᱯᱨᱟᱜᱽ ᱡᱳᱛᱤᱥᱯᱩᱨ᱾ ᱩᱱᱠᱩ ᱠᱚ ᱢᱮᱱᱮᱫ ᱠᱟᱱᱟ ᱡᱮ ᱠᱟᱢᱨᱩᱯ ᱥᱚᱵᱫᱚ ᱜᱮ ᱥᱟᱱᱛᱟᱞᱤ ᱥᱚᱵᱫᱚ ᱠᱷᱚᱱᱟᱜ ᱦᱮᱡ ᱟᱠᱟᱱᱟ, ᱯᱨᱟᱜᱽ ᱡᱳᱛᱤᱥᱯᱩᱨ ᱥᱚᱵᱫᱚ ᱜᱮ ᱥᱟᱱᱛᱟᱞᱤ ᱠᱷᱚᱱᱟᱜ ᱦᱮᱡ ᱟᱠᱟᱱᱟ᱾ ᱛᱚᱵᱮ ᱚᱱᱟᱛᱮ ᱩᱱᱤ ᱚᱠᱚᱭ ᱫᱚ ᱢᱟᱱᱮ ᱟᱥᱟᱢᱤᱥ ᱨᱮᱱ ᱞᱟᱹᱴᱩ ᱩᱛᱟᱹᱨ ᱜᱟᱹᱠᱷᱩᱲ ᱚᱞᱚᱜᱤᱡ, ᱵᱷᱟᱥᱟᱵᱤᱫ, ᱥᱚᱢᱟᱡᱽᱵᱤᱫ, ᱩᱱᱤ ᱢᱮᱱ ᱦᱚᱴᱚ ᱠᱟᱫᱟᱭ ᱡᱮ ᱢᱟᱨᱮ ᱦᱚᱲ ᱫᱚ ᱥᱟᱱᱛᱟᱞᱤ ᱟᱨ ᱢᱩᱰᱟᱹ ᱠᱟᱱᱟ ᱠᱚ᱾ ᱚᱱᱟ ᱨᱮᱭᱟᱜ ᱱᱚᱢᱩᱱᱟ ᱦᱚᱸ ᱩᱱᱤ ᱫᱚᱦᱚ ᱦᱚᱴᱚ ᱠᱟᱫᱟ᱾ ᱚᱱᱟ ᱤᱭᱟᱹᱛᱮ ᱡᱟᱦᱟᱸᱭ ᱠᱚᱫᱚ ᱨᱟᱡᱽᱱᱤᱛᱤ ᱵᱷᱟᱵᱮ ᱠᱚ ᱢᱮᱱᱟ ᱡᱮ ᱟᱵᱚ ᱫᱚ ᱵᱟᱝᱢᱟ ᱚᱠᱟ ᱠᱷᱚᱱ ᱪᱚᱝ ᱵᱚᱱ ᱦᱮᱡ ᱠᱟᱱᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱠᱟᱛᱷᱟ ᱟᱵᱚᱨᱮᱱ ᱦᱚᱲ ᱵᱚᱱ ᱵᱩᱡᱷᱟᱹᱣᱟ, ᱟᱨ ᱚᱠᱚᱭ ᱠᱚ ᱵᱟᱠᱚ ᱵᱩᱡᱷᱟᱹᱣ ᱠᱟᱜ ᱩᱱᱠᱩ ᱵᱚᱱ ᱵᱩᱡᱷᱟᱹᱣ ᱠᱚᱣᱟ ᱡᱮ ᱟᱞᱮ ᱫᱚ ᱱᱚᱰᱮ ᱨᱮᱱ ᱠᱚ ᱯᱟᱹᱦᱤᱞ ᱩᱛᱟᱹᱨ ᱦᱚᱲ ᱠᱟᱱᱟᱞᱮ᱾ ᱛᱚ ᱥᱚᱨᱠᱟᱨ ᱦᱚᱸ ᱵᱟᱭ ᱵᱩᱡᱷᱟᱹᱣ ᱠᱟᱜ ᱠᱷᱟᱱ ᱩᱱᱤ ᱵᱩᱡᱷᱟᱹᱣ ᱮᱭᱟᱵᱚᱱ, ᱟᱵᱚᱨᱮᱱ ᱥᱚᱨᱠᱟᱨ ᱠᱟᱱᱟᱭ, ᱟᱨ ᱵᱚᱱ ᱢᱮᱛᱟᱭᱟ ᱡᱮ ᱟᱞᱮ ᱫᱚ ᱱᱚᱰᱮ ᱨᱮᱱ ᱠᱚ ᱮᱠᱫᱚᱢ ᱯᱨᱤᱢᱤᱴᱤᱵᱷ ᱯᱤᱯᱤᱞ ᱠᱟᱱᱟᱞᱮ, ᱟᱞᱮ ᱮᱵᱚᱨᱤᱡᱤᱱᱟᱞ ᱯᱤᱯᱤᱞ ᱠᱟᱱᱟᱞᱮ᱾ ᱥᱳ ᱚᱱᱟ ᱠᱟᱱᱟ ᱠᱟᱛᱷᱟ ᱫᱚ᱾ ᱚᱱᱟᱛᱮ ᱚᱠᱟ ᱫᱚ ᱱᱚᱛᱷᱤ ᱥᱚᱦᱚᱠᱟᱨᱮ ᱰᱚᱠᱴᱚᱨ ᱵᱟᱱᱤᱠᱟᱱᱛᱚ ᱠᱟᱠᱚᱛᱤ ᱚᱞ ᱦᱚᱴᱚ ᱟᱠᱟᱫ ᱟᱵᱚ ᱱᱚᱰᱮᱱ ᱠᱚ ᱠᱟᱱᱟ ᱵᱚᱱ ᱢᱮᱱᱛᱮ, ᱟᱨ ᱢᱟᱨᱮ ᱩᱛᱟᱹᱨ ᱦᱚᱲ ᱠᱟᱱᱟ ᱵᱚᱱ ᱢᱮᱱᱛᱮ ᱚᱞ ᱦᱚᱴᱚ ᱟᱠᱟᱫ ᱠᱟᱢᱨᱩᱯ ᱫᱚ ᱟᱵᱚ ᱦᱚᱲᱟᱜ ᱵᱷᱟᱥᱟ, ᱟᱵᱚ ᱦᱚᱲᱟᱜ ᱟᱲᱟᱝ ᱠᱷᱚᱱᱟᱜ ᱵᱮᱱᱟᱣ ᱨᱟᱠᱟᱵ ᱟᱠᱟᱱ ᱢᱮᱱᱛᱮ ᱚᱞ ᱦᱚᱴᱚ ᱟᱠᱟᱫ᱾ ᱛᱚ ᱚᱱᱟᱛᱮ ᱩᱱᱤ ᱥᱟᱭ ᱥᱟᱭ ᱤᱧ ᱥᱮᱱ ᱠᱷᱚᱱ ᱡᱚᱦᱟᱨᱤᱧ ᱮᱢᱟᱭ ᱠᱟᱱᱟ᱾ ᱱᱤᱭᱟᱹ ᱠᱚ ᱚᱠᱛᱮ ᱨᱮ ᱚᱠᱟ ᱫᱚ ᱥᱳᱥᱟᱞ ᱢᱤᱰᱤᱭᱟ ᱦᱚᱛᱮᱛᱮ ᱥᱮ ᱚᱠᱟᱴᱟᱜ ᱫᱚ ᱵᱷᱟᱨᱚᱛ ᱨᱮᱱᱟᱜ ᱪᱚᱛᱩᱨᱛᱷᱚ ᱥᱛᱚᱢᱵᱷᱚ ᱠᱟᱱ, ᱚᱱᱟ ᱞᱮᱠᱟᱛᱮ ᱛᱮᱦᱮᱧ ᱢᱤᱫ ᱡᱟᱭᱜᱟ ᱨᱮ ᱡᱟᱦᱟᱱᱟᱜ ᱮᱢ ᱠᱟᱹᱢᱤ ᱞᱮᱠᱷᱟᱡ ᱥᱮᱢ ᱨᱚᱲ ᱞᱮᱠᱷᱟᱡ ᱢᱤᱫ ᱡᱟᱭᱜᱟ ᱥᱮᱱ ᱠᱟᱛᱮ ᱢᱤᱫ ᱦᱚᱲ ᱠᱚ ᱵᱩᱡᱷᱟᱹᱣ ᱧᱟᱢ ᱫᱟᱲᱮᱭᱟᱜᱼᱟ᱾ ᱚᱱᱠᱟᱱᱟᱜ ᱤᱭᱟᱹ ᱠᱷᱚᱡ ᱟᱵᱚ ᱱᱚᱣᱟ ᱟᱥᱟᱢ ᱫᱤᱥᱚᱢ ᱨᱮᱱ ᱡᱚᱛᱚ ᱨᱟᱡᱽᱡᱚ ᱠᱚ ᱟᱞᱮ ᱱᱚᱜᱼᱚᱭ ᱛᱤᱱᱟᱹᱜ ᱡᱟᱣᱨᱟ ᱟᱠᱟᱱᱟ᱾ ᱟᱨ ᱛᱮᱦᱮᱧ ᱫᱚ ᱚᱠᱟ ᱫᱚ ᱵᱤᱨ ᱵᱤᱨᱥᱟ ᱢᱩᱱᱰᱟᱣᱟᱜ 150 ᱫᱷᱟᱣᱟᱜ ᱡᱚᱱᱢᱚ ᱢᱟᱦᱟ ᱢᱟᱱᱟᱣ ᱥᱮᱞᱮᱫ ᱛᱮ ᱢᱤᱫᱴᱮᱡ ᱫᱚ ᱫᱩᱠ ᱨᱮᱱᱟᱜ ᱦᱚᱸ ᱠᱟᱛᱷᱟ ᱠᱟᱱᱟ᱾ ᱪᱟᱞᱟᱣᱮᱱ ᱵᱚᱪᱷᱚᱨ ᱨᱮ ᱴᱷᱤᱠ ᱛᱮᱦᱮᱧᱟᱜ ᱫᱤᱱ ᱨᱮᱜᱮ ᱚᱠᱟ ᱫᱚ ᱠᱟᱣᱩᱱᱥᱤᱞ ᱨᱮᱱ EM ᱮ ᱛᱟᱦᱮᱸ ᱠᱟᱱ ᱞᱚᱠᱷᱚᱱ ᱦᱟᱸᱥᱫᱟ ᱢᱚᱦᱟᱥᱚᱭ, ᱩᱱᱤ ᱦᱚᱸ ᱛᱮᱦᱮᱧᱟᱜ ᱫᱤᱱ ᱨᱮᱜᱮ ᱥᱮᱱ ᱡᱤᱨᱟᱹᱣ ᱞᱮᱱᱟ᱾ ᱚᱱᱟ ᱤᱭᱟᱹᱛᱮ ᱛᱮᱦᱮᱧ ᱱᱚᱣᱟ ᱦᱚᱸ ᱫᱚᱦᱚ ᱥᱮᱞᱮᱫ ᱛᱮ ᱩᱱᱤᱭᱟᱜ ᱠᱟᱛᱷᱟ ᱦᱚᱸ ᱛᱷᱚᱲᱟ ᱫᱤᱥᱟᱹ ᱛᱚᱨᱟᱭ ᱡᱟᱹᱨᱩᱲᱟ, ᱠᱟᱨᱚᱱ ᱩᱱᱤ ᱦᱚᱸ ᱢᱤᱫᱴᱮᱡ ᱥᱚᱝᱜᱨᱟᱢᱤ ᱱᱮᱛᱟᱭ ᱛᱟᱦᱮᱸ ᱠᱟᱱᱟ ᱟᱵᱚ ᱦᱚᱲ ᱥᱚᱢᱟᱡᱽ ᱞᱟᱹᱜᱤᱫ, ᱟᱵᱚ ᱡᱟᱹᱛ ᱞᱟᱹᱜᱤᱫ᱾ ᱟᱨ ᱚᱱᱟ ᱠᱚᱛᱮ, ᱚᱱᱟ ᱠᱚ ᱤᱭᱟᱹᱛᱮ ᱪᱟᱞᱟᱣᱮᱱ 5 ᱛᱟᱹᱨᱤᱠᱷ ᱱᱚᱵᱷᱮᱢᱵᱚᱨ ᱫᱚ ᱚᱠᱟ ᱫᱚ ᱦᱳᱢ ᱥᱮᱠᱨᱮᱴᱟᱨᱤ ᱥᱟᱶ ᱪᱟᱞᱟᱣᱮᱱ ᱜᱩᱣᱟᱦᱟᱴᱤ ᱫᱤᱥᱯᱩᱨ ᱨᱮᱱᱟᱜ ᱠᱚᱭᱱᱟᱫᱷᱟᱨᱟ ᱨᱮ ᱜᱟᱞᱢᱟᱨᱟᱣ ᱛᱟᱦᱮᱸ ᱠᱟᱱᱟ᱾ ᱚᱸᱰᱮ ᱠᱷᱚᱱ ᱦᱮᱡ ᱠᱟᱛᱮ ᱜᱮ ᱢᱤᱫᱴᱮᱡ ᱠᱟᱛᱷᱟᱭ ᱞᱟᱹᱭ ᱞᱮᱫ ᱛᱟᱦᱮᱱᱟ, ᱤᱧ ᱛᱷᱚᱲᱟ ᱚᱥᱩᱵᱤᱫᱷᱟᱧ ᱟᱹᱭᱠᱟᱹᱣ ᱮᱫᱟ, ᱤᱧ ᱯᱟᱥᱮᱡ ᱢᱟᱱᱮ ᱚᱠᱟᱴᱟᱜ ᱯᱷᱤᱭᱩᱪᱟᱨ ᱡᱚᱛᱷᱮᱥᱴᱚ ᱟᱭᱟᱜ ᱚᱱᱛᱚᱨ ᱫᱚ ᱠᱞᱤᱭᱟᱨ ᱜᱮ ᱛᱟᱦᱮᱸ ᱠᱟᱱᱟ, ᱢᱟᱱᱮ ᱩᱱᱤ ᱫᱚ ᱵᱟᱭ ᱛᱟᱦᱮᱱᱟ ᱢᱮᱱᱛᱮ᱾ ᱟᱞᱮ ᱛᱟᱞᱟᱨᱮ ᱢᱤᱫᱴᱮᱡ ᱠᱟᱛᱷᱟᱭ ᱨᱚᱲ ᱦᱚᱴᱚ ᱞᱮᱫᱟ, ᱤᱧ ᱛᱷᱚᱲᱟ ᱢᱚᱡᱽ ᱵᱟᱹᱧ ᱟᱹᱭᱠᱟᱹᱣ ᱮᱫᱟ, ᱵᱟᱫ ᱵᱟᱹᱠᱤ ᱫᱚ ᱦᱟᱸᱜ ᱥᱟᱢᱵᱲᱟᱣ ᱛᱟᱵᱚᱱ ᱯᱮ᱾ ᱟᱹᱞᱤᱧ ᱢᱤᱫᱴᱮᱡ ᱜᱟᱹᱰᱤ ᱛᱮᱞᱤᱧ ᱪᱟᱞᱟᱣ ᱞᱤᱧ ᱦᱮᱡ ᱮᱱ, 5 ᱛᱟᱹᱨᱤᱠᱷ ᱞᱮ ᱦᱮᱡ ᱮᱱᱟ, 8 ᱛᱟᱹᱨᱤᱠᱷ ᱩᱱᱤ ᱟᱜᱚᱥᱴ ᱨᱮᱠᱚ ᱤᱭᱟᱹ ᱠᱮᱫᱮᱭᱟ᱾ ᱚᱸᱰᱮ ᱠᱷᱚᱡ ᱪᱟᱞᱟᱣ ᱠᱟᱛᱮ ᱠᱳᱪᱵᱤᱦᱟᱨ ᱨᱮ ᱛᱮᱦᱮᱧᱟᱜ ᱫᱤᱱ ᱨᱮ ᱩᱱᱤ ᱚᱠᱟᱴᱟᱜ ᱫᱚ ᱡᱤᱣᱤ ᱵᱟᱹᱛᱤ ᱤᱬᱤᱡ ᱮᱱ ᱛᱟᱭᱟ, ᱩᱱᱤ ᱞᱟᱹᱜᱤᱫ ᱦᱚᱸ ᱢᱤᱫᱴᱮᱡ ᱫᱩᱠ ᱨᱮᱱᱟᱜ ᱠᱟᱛᱷᱟ᱾ ᱟᱨ ᱥᱟᱶᱛᱮ ᱛᱮᱦᱮᱧᱟᱜ ᱫᱤᱱ ᱨᱮ ᱩᱱᱤ ᱞᱟᱹᱜᱤᱫ ᱵᱚᱞ ᱠᱷᱮᱞᱟ ᱠᱚ ᱥᱟᱯᱲᱟᱣ ᱟᱠᱟᱱ, ᱩᱱᱤᱭᱟᱜ ᱧᱩᱛᱩᱢ ᱛᱮ ᱡᱟᱛᱮ ᱡᱮᱢᱚᱱ ᱩᱱᱠᱩ ᱠᱚ ᱮᱱᱠᱟᱨᱮᱡᱚᱜ ᱟᱨ ᱞᱟᱦᱟ ᱥᱮᱫ ᱪᱟᱞᱟᱜ ᱞᱟᱹᱜᱤᱫ ᱠᱚ ᱠᱩᱨᱩᱢᱩᱴᱩᱭ, ᱚᱱᱟ ᱠᱚ ᱠᱟᱛᱷᱟ ᱫᱚᱦᱚ ᱠᱟᱛᱮ᱾ ᱟᱨ ᱛᱮᱦᱮᱧ ᱚᱠᱟᱴᱟᱜ ᱫᱚ ᱵᱤᱨᱥᱟ ᱢᱩᱱᱰᱟ ᱧᱩᱛᱩᱢ ᱤᱭᱟᱹ ᱠᱟᱛᱮ ᱞᱟᱦᱟ ᱫᱚ ᱟᱹᱰᱤ ᱠᱚᱢ ᱜᱮᱠᱚ ᱢᱟᱱᱟᱣᱮᱫ ᱛᱟᱦᱮᱱᱟ, ᱢᱩᱱᱰᱟᱹ ᱦᱚᱲ ᱦᱚᱸ ᱟᱹᱰᱤ ᱠᱚᱢ ᱠᱚ ᱢᱟᱱᱟᱣᱮᱫ ᱛᱟᱦᱮᱱᱟ᱾ ᱯᱨᱟᱭ ᱩᱱᱤᱭᱟᱜ ᱧᱩᱛᱩᱢ ᱫᱚ ᱟᱫ ᱪᱟᱵᱟ ᱞᱮᱱᱟ᱾ ᱟᱹᱰᱤ ᱠᱷᱟᱴᱚ ᱠᱷᱟᱴᱚ ᱤᱭᱟᱹ ᱨᱮ ᱚᱞ ᱫᱚᱦᱚ ᱞᱮᱱᱟ, ᱯᱨᱟᱭ ᱟᱫ ᱪᱟᱵᱟ ᱞᱮᱱᱟ᱾ ᱛᱮᱦᱮᱧ ᱟᱵᱚ ᱦᱚᱲ ᱦᱚᱯᱚᱱ ᱚᱱᱟ ᱠᱚ ᱦᱟᱹᱨ ᱥᱟᱢᱴᱟᱣ ᱠᱟᱛᱮ ᱛᱮᱦᱮᱧ ᱢᱤᱫᱴᱮᱡ ᱞᱮᱵᱮᱞ ᱨᱮᱵᱚᱱ ᱟᱹᱜᱩ ᱠᱮᱫᱟ᱾